ᱥᱟᱱᱟᱢ ᱠᱚ ᱡᱚᱦᱟᱨ ᱜᱮ, ᱟᱨ ᱛᱤᱦᱤᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱤᱦᱤᱧ ᱱᱚᱰᱮ ᱯᱮ ᱧᱮᱞᱮᱧ ᱠᱟᱱᱟ, ᱱᱚᱜᱼᱚ ᱱᱚᱰᱮ ᱯᱮ ᱧᱮᱞ ᱮᱫᱟ, ᱟᱹᱰᱤ ᱢᱚᱡᱽ ᱠᱚ ᱥᱟᱡᱟᱣ ᱥᱟᱯᱲᱟᱣ ᱠᱟᱫᱟ᱾ ᱱᱚᱣᱟ ᱫᱚ ᱛᱟᱢᱩᱞᱯᱩᱨ ᱰᱤᱥᱴᱨᱤᱠᱴ ᱨᱮᱭᱟᱜ ᱠᱟᱞᱤᱭᱟᱠᱳᱨ ᱟᱛᱳ ᱠᱟᱱᱟ, ᱟᱨ ᱱᱚᱰᱮ ᱢᱤᱫᱴᱮᱡ ᱮᱱᱩᱭᱮᱞ ᱠᱚᱱᱯᱷᱟᱨᱮᱱᱥ ᱦᱩᱭᱩᱜ ᱠᱟᱱᱟ, ᱟᱨ ᱱᱚᱰᱮ ᱤᱧ ᱦᱚᱸ ᱦᱮᱡ ᱠᱟᱱᱟ᱾ ᱟᱪᱪᱷᱟ, ᱱᱚᱣᱟ ᱯᱨᱳᱜᱨᱟᱢ ᱨᱮ ᱦᱮᱡ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱯᱨᱳᱜᱨᱟᱢ ᱨᱮ ᱢᱚᱡᱽ ᱜᱤᱧ ᱟᱹᱭᱠᱟᱹᱣ ᱠᱮᱫᱟ᱾ ᱢᱚᱡᱽ, ᱦᱮᱸ? ᱦᱮᱸ᱾ ᱟᱯᱮ ᱚᱲᱟᱜ ᱫᱚ? ᱟᱞᱮ ᱚᱲᱟᱜ ᱫᱚ ᱦᱟᱱᱟ ᱞᱟᱛᱟᱨ ᱥᱮᱫ ᱠᱚ ᱢᱮᱛᱟᱜ ᱠᱟᱱᱟ ᱪᱚᱯᱚᱫ ᱴᱚᱞᱟ᱾ ᱟᱪᱪᱷᱟ᱾ ᱚᱱᱛᱮ ᱨᱮ ᱟᱞᱮ ᱚᱲᱟᱜ ᱫᱚ᱾ ᱦᱮᱸ᱾ ᱟᱨ ᱱᱚᱱᱛᱮ ᱫᱚ ᱠᱚᱭᱞᱟᱠᱩᱨ ᱠᱚ ᱢᱮᱛᱟᱜ ᱠᱟᱱᱟ᱾ ᱦᱮᱸ᱾ ᱛᱚ ᱱᱚᱰᱮ ᱦᱮᱡ ᱠᱟᱛᱮ ᱟᱹᱰᱤ ᱢᱚᱡᱮᱢ ᱟᱹᱭᱠᱟᱹᱣ ᱠᱮᱫᱟ, ᱟᱹᱰᱤ ᱨᱟᱹᱥᱠᱟᱹ? ᱦᱮᱸ, ᱟᱹᱰᱤ ᱢᱚᱡᱽ, ᱟᱹᱰᱤ ᱰᱷᱮᱨ ᱦᱚᱲ ᱠᱚ ᱡᱟᱨᱣᱟ ᱞᱮᱱᱟ᱾ ᱦᱮᱸ, ᱡᱟᱨᱣᱟ ᱞᱮᱱᱟ ᱠᱚ᱾ ᱟᱪᱪᱷᱟ, ᱴᱷᱤᱠ ᱜᱮᱭᱟ᱾ ᱟᱪᱪᱷᱟ᱾ ᱛᱚᱵᱮ ᱦᱚᱸᱜᱼᱚᱭ ᱯᱮ ᱧᱮᱞ ᱮᱫᱟ, ᱟᱹᱰᱤ ᱢᱚᱡᱽ ᱠᱚ ᱥᱟᱡᱟᱣ ᱥᱟᱯᱲᱟᱣ ᱠᱟᱫᱟ ᱥᱴᱮᱡᱽ᱾ ᱱᱚᱜᱼᱚᱭ ᱟᱹᱰᱤ ᱢᱚᱡᱽ ᱢᱚᱡᱽ ᱵᱟᱦᱟ, ᱟᱨ ᱚᱱᱠᱟᱛᱮ ᱱᱚᱣᱟ ᱡᱟᱭᱜᱟ ᱥᱮ ᱱᱚᱣᱟ ᱯᱮᱱᱰᱮᱞ ᱟᱹᱰᱤ ᱢᱚᱡᱽ ᱠᱚ ᱥᱟᱡᱟᱣ ᱥᱟᱯᱲᱟᱣ ᱠᱟᱫᱟ, ᱟᱹᱰᱤ ᱢᱚᱡᱽ ᱧᱮᱞᱚᱜ ᱠᱟᱱᱟ᱾ ᱱᱚᱜᱼᱚᱭ ᱯᱮ ᱧᱮᱞ ᱮᱫᱟ ᱥᱴᱮᱡᱽ ᱦᱚᱸ᱾ ᱟᱨ ᱱᱚᱰᱮ ᱦᱮᱡ ᱮᱱᱟ ᱟᱨ ᱱᱩᱭ ᱢᱟᱦᱟᱥᱚᱭᱤᱧ ᱧᱟᱯᱟᱢ ᱠᱮᱫᱮᱭᱟ, ᱱᱩᱭ ᱛᱩᱞᱩᱡ ᱛᱷᱚᱲᱟ ᱜᱟᱱᱤᱧ ᱜᱟᱯᱟᱞ ᱢᱟᱨᱟᱜᱼᱟ, ᱱᱩᱭ ᱠᱩᱞᱤᱭᱮᱭᱟ᱾ ᱟᱪᱪᱷᱟ, ᱟᱢ ᱫᱚ ᱚᱠᱟ ᱨᱮᱱ ᱠᱟᱱᱟᱢ? ᱡᱚᱛᱚ ᱠᱚ ᱡᱚᱦᱟᱨ ᱜᱮ᱾ ᱡᱚᱦᱟᱨ ᱜᱮ᱾ ᱤᱧ ᱫᱚ ᱩᱫᱟᱞᱜᱩᱲᱤ ᱟᱢᱡᱩᱞᱤ ᱨᱮᱱ ᱠᱟᱹᱱᱟᱹᱧ᱾ ᱟᱪᱪᱷᱟ᱾ ᱥᱟᱱᱛᱟᱞ ᱵᱟᱯᱴᱤᱥᱴ ᱯᱷᱮᱞᱳᱥᱤᱯ ᱥᱮᱫ ᱠᱷᱚᱱ ᱦᱮᱡ ᱦᱩᱭ ᱮᱱᱟ᱾ ᱟᱪᱪᱷᱟ, ᱱᱚᱰᱮ ᱦᱮᱡ ᱠᱟᱛᱮ ᱪᱮᱫ ᱞᱮᱠᱟ ᱟᱹᱭᱠᱟᱹᱣ ᱠᱮᱫᱟ? ᱱᱚᱰᱮ ᱦᱮᱡ ᱦᱩᱭᱱᱟ, ᱮᱠᱫᱚᱢ ᱮᱛᱚᱦᱚᱵ ᱠᱷᱚᱱ ᱢᱩᱪᱟᱹᱫ ᱦᱟᱹᱵᱤᱡ ᱛᱟᱦᱮᱸ ᱦᱩᱭᱱᱟ, ᱟᱹᱰᱤ ᱵᱮᱥ ᱯᱨᱳᱜᱨᱟᱢ ᱦᱩᱭᱱᱟ᱾ ᱦᱮᱸ᱾ ᱟᱨ ᱵᱷᱟᱜᱮ ᱵᱷᱟᱜᱮ ᱢᱮᱥᱮᱡᱽ ᱠᱚ ᱞᱮ ᱟᱸᱡᱚᱢ ᱠᱮᱫᱟ, ᱥᱮ ᱱᱤᱡᱮᱨᱟᱜ ᱞᱟᱭᱤᱯᱷ ᱞᱟᱹᱜᱤᱫ ᱛᱮ, ᱥᱮ ᱢᱮᱛᱟᱜ ᱢᱮ ᱱᱚᱝᱠᱟᱱᱟᱜ ᱡᱟᱭᱜᱟ ᱨᱮ ᱦᱮᱡ ᱵᱟᱲᱟ ᱞᱮᱱᱠᱷᱟᱡ ᱫᱚ ᱞᱟᱭᱤᱯᱷ ᱪᱮᱧᱡᱤᱝ ᱢᱳᱢᱮᱱᱴ ᱦᱚᱸ ᱱᱚᱝᱠᱟᱱ ᱜᱮ ᱢᱮᱱᱟᱜᱼᱟ ᱢᱮᱱᱛᱮ ᱵᱩᱡᱷᱟᱹᱜ ᱠᱟᱱᱟ᱾ ᱟᱹᱰᱤ ᱵᱮᱥ ᱵᱮᱥ ᱞᱮ ᱟᱸᱡᱚᱢ ᱠᱮᱫᱟ ᱢᱮᱥᱮᱡᱽ ᱠᱚᱦᱚᱸ, ᱮᱠᱫᱚᱢ ᱱᱤᱡᱮᱨᱟᱜ ᱡᱤᱵᱚᱱ ᱞᱟᱹᱜᱤᱫ ᱛᱮ᱾ ᱴᱷᱤᱠ ᱜᱮᱭᱟ᱾ ᱟᱹᱰᱤ ᱜᱟᱱ ᱵᱷᱟᱜᱮ ᱵᱷᱟᱜᱮ ᱚᱱᱠᱟ ᱜᱮ ᱦᱩᱭᱱᱟ᱾ ᱦᱮᱸ, ᱟᱨ ᱟᱹᱰᱤ ᱨᱟᱹᱥᱠᱟᱹ ᱯᱟᱨᱚᱢᱱᱟ ᱯᱨᱳᱜᱨᱟᱢ ᱦᱚᱸ, ᱵᱮᱥ ᱪᱮᱫ ᱦᱚᱸ ᱯᱨᱚᱵᱞᱮᱢ ᱵᱟᱝ ᱦᱩᱭ ᱞᱮᱱᱟ᱾ ᱛᱮᱦᱮᱧ ᱮᱱᱮᱡ ᱥᱮᱨᱮᱧ ᱠᱚ ᱡᱚᱛᱚ ᱛᱟᱦᱮᱸ ᱠᱟᱱᱟ᱾ ᱮᱱᱮᱡ ᱥᱮᱨᱮᱧ ᱦᱩᱭᱱᱟ᱾ ᱟᱨ ᱟᱹᱰᱤ ᱵᱮᱥ ᱡᱚᱛᱚᱣᱟᱜ ᱜᱮ᱾ ᱟᱭᱢᱟ ᱡᱟᱭᱜᱟ ᱨᱮᱱ ᱠᱚ ᱦᱮᱡ ᱞᱮᱱᱟ᱾ ᱟᱭᱢᱟ ᱡᱟᱭᱜᱟ ᱨᱮᱱ ᱠᱚ ᱦᱮᱡ ᱞᱮᱱᱟ, ᱱᱤᱭᱟᱹ ᱵᱟᱠᱥᱟ ᱰᱤᱥᱴᱨᱤᱠᱴ ᱨᱮᱱ ᱜᱮ ᱰᱷᱮᱨ ᱠᱚ ᱛᱟᱦᱮᱸ ᱠᱟᱱᱟ, ᱩᱫᱟᱞᱜᱩᱲᱤ ᱠᱷᱚᱱ ᱡᱟᱜᱮ ᱦᱮᱡ ᱦᱩᱭ ᱞᱮᱱᱟ᱾ ᱟᱭᱢᱟ ᱥᱟᱨᱦᱟᱣ ᱛᱟᱦᱮᱸᱭᱮᱱᱟ᱾ ᱳᱠᱮ᱾ ᱛᱚ ᱱᱚᱰᱮ ᱵᱚᱱ ᱟᱸᱡᱚᱢ ᱠᱮᱫᱟ, ᱱᱚᱰᱮ ᱚᱠᱟᱴᱟᱜ ᱯᱨᱳᱜᱨᱟᱢ ᱛᱟᱦᱮᱸ ᱠᱟᱱᱟ, ᱱᱚᱣᱟ ᱨᱮ ᱟᱭᱢᱟ ᱡᱟᱭᱜᱟ ᱠᱷᱚᱱ ᱠᱚ ᱦᱮᱡ ᱞᱮᱱᱟ, ᱩᱫᱟᱞᱜᱩᱲᱤ ᱠᱷᱚᱱ ᱟᱨ ᱱᱚᱣᱟ ᱵᱟᱠᱥᱟ ᱠᱷᱚᱱ, ᱟᱨ ᱥᱟᱶᱛᱮ ᱱᱚᱣᱟ ᱛᱟᱢᱩᱞᱯᱩᱨ ᱰᱤᱥᱴᱨᱤᱠᱴ ᱠᱷᱚᱱ, ᱟᱭᱢᱟ ᱞᱮᱠᱟᱱ ᱡᱟᱭᱜᱟ ᱠᱷᱚᱱ ᱠᱚ ᱦᱮᱡ ᱞᱮᱱᱟ ᱟᱨ ᱟᱹᱰᱤ ᱩᱛᱟᱹᱨ ᱢᱚᱡᱽ ᱢᱚᱡᱽ ᱠᱟᱛᱷᱟ ᱞᱮ ᱟᱸᱡᱚᱢ ᱠᱮᱫᱟ᱾ ᱟᱨ ᱱᱚᱰᱮ ᱚᱠᱟᱴᱟᱜ ᱫᱚ ᱢᱩᱞ ᱵᱤᱥᱚᱭ ᱛᱟᱦᱮᱸ ᱠᱟᱱ, ᱚᱱᱟ ᱠᱚ ᱪᱮᱛᱟᱱ ᱨᱮ ᱱᱚᱰᱮᱱᱟᱜ ᱜᱟᱯᱟᱞᱢᱟᱨᱟᱣ ᱦᱩᱭ ᱞᱮᱱᱟ᱾ ᱛᱚᱵᱮ ᱱᱤᱛᱚᱜ ᱫᱚ ᱱᱚᱜᱼᱚᱭ ᱫᱟᱠᱟ ᱡᱚᱢ ᱞᱟᱹᱜᱤᱫ ᱞᱮ ᱦᱮᱡ ᱠᱟᱱᱟ, ᱟᱨ ᱚᱱᱮ ᱯᱮ ᱧᱮᱞᱮᱫ ᱠᱚᱣᱟ, ᱢᱟᱱᱮ ᱫᱟᱠᱟ ᱩᱛᱩ ᱠᱚ ᱦᱟᱹᱴᱤᱧ ᱫᱟ, ᱱᱩᱠᱩ ᱠᱚ ᱞᱟᱭᱤᱱ ᱠᱟᱱᱟ, ᱫᱟᱠᱟ ᱠᱚ ᱟᱛᱟᱝ ᱫᱟ, ᱟᱨ ᱚᱱᱠᱟ ᱜᱮ ᱟᱛᱟᱝ ᱠᱟᱛᱮ ᱞᱮ ᱡᱚᱢᱟ᱾ ᱟᱫᱚ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞ ᱤᱫᱤᱭᱟ᱾ ᱱᱚᱜᱼᱚᱭ ᱯᱮ ᱧᱮᱞᱮᱫ ᱠᱚᱣᱟ, ᱱᱚᱛᱮ ᱨᱮ ᱱᱩᱠᱩ ᱢᱟᱦᱟᱥᱚᱭ ᱠᱚ ᱠᱚ ᱫᱩᱲᱩᱵ ᱠᱟᱱᱟ, ᱡᱚᱡᱚᱢ ᱠᱟᱱᱟ ᱠᱚ᱾ ᱟᱨ ᱦᱟᱱᱛᱮ ᱦᱚᱸ ᱪᱮᱫ ᱩᱛᱩ ᱦᱟᱹᱴᱤᱧ ᱮᱱᱟ? ᱠᱚᱸᱰᱷᱟ ᱠᱚ, ᱟᱹᱞᱩ ᱠᱚ᱾ ᱛᱚᱵᱮ ᱩᱱᱠᱩ ᱯᱮ ᱧᱮᱞᱮᱫ ᱠᱚᱣᱟ, ᱫᱟᱠᱟ, ᱩᱛᱩ, ᱜᱤᱞᱟᱹᱥ, ᱡᱚᱛᱚᱣᱟᱜ ᱠᱚ ᱦᱟᱹᱴᱤᱧᱮᱫ ᱠᱟᱱᱟ, ᱢᱟᱹᱨᱤᱪ, ᱵᱩᱞᱩᱝ᱾ ᱟᱨ ᱱᱩᱠᱩ ᱠᱚ ᱞᱟᱭᱤᱱ ᱠᱟᱱᱟ, ᱟᱛᱟᱝ ᱫᱟᱠᱚ ᱦᱟᱹᱠᱩ ᱩᱛᱩ ᱠᱚ, ᱱᱩᱠᱩ ᱠᱚ ᱦᱟᱹᱴᱤᱧ ᱫᱟ᱾ ᱟᱹᱣᱨᱤ ᱯᱮ ᱡᱚᱢᱟ? ᱫᱟᱠᱟ ᱡᱚᱢ ᱞᱟᱹᱜᱤᱫ ᱯᱮ ᱞᱟᱭᱤᱱ ᱠᱟᱱᱟ᱾ ᱫᱟᱠᱟ ᱡᱚᱢ ᱯᱮ ᱞᱟᱭᱤᱱ ᱠᱟᱱᱟ? ᱴᱷᱤᱠ ᱜᱮᱭᱟ, ᱟᱪᱪᱷᱟ᱾ ᱟᱹᱣᱨᱤᱢ ᱡᱚᱢᱟ? ᱴᱷᱤᱠ ᱜᱮᱭᱟ᱾ ᱠᱚ ᱱᱚᱣᱟ ᱠᱚᱨᱮ ᱠᱚ ᱡᱚᱢᱮᱫ ᱠᱟᱱᱟ, ᱯᱮ ᱧᱮᱞᱮᱫ ᱠᱚᱣᱟ᱾ ᱫᱮᱞᱟ ᱞᱟᱦᱟ ᱥᱮᱫ ᱟᱨᱦᱚᱸ ᱵᱚᱱ ᱧᱮᱞ ᱤᱫᱤᱭᱟ᱾ ᱡᱚᱢ ᱠᱮᱫᱟ ᱯᱮ? ᱦᱮᱸ, ᱵᱟᱢ ᱧᱮᱞ ᱴᱷᱤᱠᱟ ᱠᱚ, ᱦᱮᱸ? ᱵᱟᱹᱧ ᱧᱮᱞ ᱴᱷᱤᱠᱟ᱾ ᱡᱚᱢ ᱠᱮᱫᱟ ᱯᱮ ᱫᱟᱠᱟ? ᱚ, ᱤᱧ ᱫᱚ ᱟᱹᱣᱨᱤᱧ ᱡᱚᱢᱟ᱾ ᱟᱹᱣᱨᱤ ᱡᱚᱢᱟ᱾ ᱦᱮᱸ᱾ ᱟᱪᱪᱷᱟ, ᱴᱷᱤᱠ᱾ ᱚᱱᱛᱮ? ᱚ, ᱟᱯᱮ ᱫᱚ ᱱᱚᱛᱮ ᱨᱮᱯᱮ ᱡᱚᱢ ᱫᱟ? ᱦᱮᱸ, ᱱᱚᱛᱮ ᱨᱮ᱾ ᱪᱮᱫ ᱩᱛᱩ? ᱪᱮᱫ ᱩᱛᱩᱢ ᱡᱚᱢ ᱫᱟ, ᱦᱟᱲᱟᱢᱵᱟ? ᱚ᱾ ᱱᱟ ᱵᱤᱴᱤ, ᱟᱢ ᱢᱚᱛᱚ ᱫᱟᱠᱟ ᱫᱚᱢ ᱪᱟᱵᱟ ᱠᱮᱫᱟ? ᱪᱤᱞᱤ ᱛᱟᱢᱟ ᱧᱩᱛᱩᱢ? ᱢᱟᱱᱣᱟ ᱡᱚᱨᱰᱟᱱ ᱢᱩᱨᱢᱩ᱾ ᱡᱚᱨᱰᱟᱱ ᱢᱩᱨᱢᱩ, ᱮᱠᱫᱚᱢ ᱢᱟᱹᱫᱟᱹᱲᱤᱭᱟᱹ ᱠᱟᱱᱟᱭ, ᱦᱮᱸ? ᱟᱨ ᱟᱢ? ᱨᱮᱥᱚᱱ ᱥᱚᱨᱮᱱ᱾ ᱨᱮᱥᱚᱱ ᱥᱚᱨᱮᱱ᱾ ᱟᱨ ᱟᱢ? ᱟᱥᱤᱥ ᱢᱩᱨᱢᱩ᱾ ᱟᱥᱤᱥ ᱢᱩᱨᱢᱩ᱾ ᱟᱨ ᱟᱢ ᱦᱚᱸ? ᱨᱟᱦᱩᱞ ᱢᱩᱨᱢᱩ᱾ ᱦᱮᱸ᱾